ᱯᱷᱳᱱ ᱜᱮ ᱵᱟᱢ ᱨᱤᱥᱤᱵᱷ ᱮᱫᱼᱟ, ᱠᱟᱛᱷᱟ ᱪᱮᱫ? ᱮᱱᱟᱝ ᱠᱷᱚᱱᱤᱧ ᱯᱷᱳᱱᱮᱫᱼᱟ, ᱠᱷᱟᱹᱞᱤ ᱡᱮ ᱚᱥᱛᱚ ᱵᱮᱥᱛᱚ ᱪᱟᱵᱟᱭᱮᱱᱟᱹᱧ, ᱪᱮᱫ ᱠᱚ ᱢᱚᱱᱮ ᱨᱮ ᱦᱟᱱᱟ ᱱᱟᱣᱟ ᱩᱭᱦᱟᱹᱨ ᱦᱤᱡᱩᱜ ᱠᱟᱱᱟ᱾ ᱤᱧ ᱫᱚ ᱤᱧ ᱚᱠᱟᱭᱮᱱᱟᱭ ᱱᱩᱭ ᱦᱚᱲ ᱫᱚ, ᱚᱠᱟ ᱠᱚᱨᱮ ᱡᱟᱶᱟᱭᱮᱱᱟᱭ ᱥᱮ ᱪᱮᱫ, ᱵᱟᱹᱜᱤ ᱦᱚᱴᱚ ᱟᱹᱫᱤᱧᱟᱭ, ᱚᱱᱠᱟᱧ ᱵᱩᱡᱷᱟᱹᱣ ᱜᱚᱫ ᱠᱮᱜᱼᱟ, ᱵᱩᱡᱷᱟᱹᱣ᱾ ᱟᱫᱚ ᱫᱩᱞᱟᱹᱲᱤᱭᱟᱹ ᱠᱟᱛᱷᱟ ᱥᱮ, ᱱᱮᱛᱟᱨ ᱠᱩᱲᱤ ᱪᱮᱛᱟᱱ ᱨᱮᱦᱚᱸ ᱩᱱᱟᱹᱜ ᱵᱟᱹᱧ ᱯᱟᱹᱛᱭᱟᱹᱣ ᱥᱟᱹᱵᱤᱛᱚᱜ ᱠᱟᱱᱟ᱾ ᱟᱫᱚ ᱴᱟᱴᱠᱟ ᱜᱮ ᱡᱩᱫᱤ ᱚᱠᱟ ᱥᱮᱱ ᱚᱠᱚᱭ ᱠᱚᱲᱟ ᱠᱚᱢ ᱧᱟᱢ ᱠᱮᱫ ᱠᱚᱣᱟ ᱟᱨᱮᱢ ᱩᱴᱷᱟᱹᱭᱮᱱᱟ ᱯᱟᱞᱮ, ᱢᱟ ᱤᱧ ᱢᱟ ᱱᱟᱜ ᱰᱟᱺᱜᱩᱣᱟᱹ ᱛᱮᱜᱤᱧ ᱛᱟᱦᱮᱸ ᱜᱚᱫᱚᱜᱼᱟ᱾ ᱟᱨ ᱛᱚᱵᱮ ᱚᱱᱟ ᱠᱟᱛᱷᱟ ᱜᱮ ᱫᱚ, ᱚᱱᱟ ᱜᱮᱛᱚᱧ ᱩᱭᱦᱟᱹᱨᱚᱜ ᱠᱟᱱᱟ ᱡᱟᱹᱥᱛᱤ ᱢᱟ᱾ ᱫᱟᱠᱟ ᱠᱚᱢ ᱡᱚᱢ ᱵᱟᱲᱟ ᱠᱮᱜᱼᱟ ᱥᱮ? ᱦᱳᱭ, ᱦᱳᱭ, ᱤᱧ ᱦᱚᱸ ᱱᱤᱛ ᱱᱤᱛ ᱜᱤᱧ ᱡᱚᱢ ᱠᱟᱜᱼᱟ᱾ ᱠᱟᱛᱷᱟ ᱟᱸᱡᱚᱢ ᱢᱮᱥᱮ, ᱢᱤᱫᱴᱮᱱ ᱠᱟᱛᱷᱟ᱾ ᱛᱮᱦᱮᱧ ᱠᱟᱹᱴᱤᱡ ᱞᱟᱝ ᱢᱟᱨᱠᱮᱴ ᱥᱮᱫ ᱞᱟᱝ ᱫᱟᱬᱟᱱ ᱞᱟᱝ ᱥᱮᱱ ᱠᱚᱜᱼᱟ, ᱵᱩᱡᱷᱟᱹᱣ᱾ ᱤᱧ ᱫᱚ ᱥᱚᱡᱽ ᱵᱟᱲᱟ ᱠᱟᱛᱮ ᱤᱧ ᱪᱟᱞᱟᱣ ᱠᱚᱜᱼᱟ ᱦᱩᱱᱟᱹᱝ ᱛᱟᱨᱟᱥᱤᱧ ᱠᱚ ᱥᱮᱱ, ᱪᱮᱫ ᱮᱢ ᱞᱟᱹᱭᱟ? ᱚᱰᱚᱠᱚᱜ ᱟᱢ ᱥᱮ? ᱚᱰᱚᱠᱚᱜ ᱠᱷᱟᱱ ᱫᱚ ᱞᱟᱹᱭ ᱢᱮ, ᱵᱟᱡᱟᱨ ᱥᱮᱱ ᱞᱟᱝ ᱥᱮᱱᱚᱜᱼᱟ᱾ ᱪᱮᱫ? ᱟᱢ ᱢᱟ ᱦᱟᱹᱱᱤ ᱱᱟᱹᱭᱟᱜ ᱠᱟᱛᱷᱟ ᱜᱮᱢ ᱟᱸᱡᱚᱢᱟ, ᱤᱧᱟᱹᱜ ᱠᱟᱛᱷᱟ ᱢᱟ ᱵᱟᱢ ᱟᱸᱡᱚᱢᱟ᱾ ᱪᱮᱫ ᱤᱧ ᱞᱟᱹᱭᱟ? ᱦᱚᱲ ᱫᱚ ᱟᱹᱰᱤ ᱜᱟᱱ ᱠᱟᱛᱷᱟ ᱠᱚ ᱢᱮᱱᱟ, ᱟᱢ ᱪᱮᱫ ᱠᱚᱢ ᱞᱟᱹᱭᱟᱫ ᱢᱮᱭᱟ ᱢᱟᱥᱮ? ᱚᱱᱟ ᱠᱟᱛᱷᱟ ᱟᱢ ᱤᱧᱮᱢ ᱯᱟᱹᱛᱭᱟᱹᱣᱟᱹᱧ ᱠᱟᱱᱟ ᱥᱮ? ᱤᱧᱮᱢ ᱯᱟᱹᱛᱭᱟᱹᱣᱟᱹᱧ ᱠᱟᱱᱟ ᱥᱮ ᱵᱟᱝ? ᱵᱟᱥ, ᱤᱧᱮᱢ ᱯᱟᱹᱛᱭᱟᱹᱣᱟᱹᱧ ᱠᱟᱱ ᱠᱷᱟᱱ ᱪᱟᱵᱟᱭᱮᱱᱟ ᱠᱟᱛᱷᱟ᱾ ᱤᱧ ᱫᱚ ᱵᱟᱹᱧ ᱵᱟᱯᱞᱟ ᱟᱠᱟᱱᱟ᱾ ᱵᱟᱯᱞᱟ ᱪᱮᱫ ᱠᱩᱠᱢᱩ ᱛᱮᱦᱚᱸ ᱟᱹᱣᱨᱤᱧ ᱧᱮᱞᱟ᱾ ᱤᱧ ᱫᱚ ᱟᱹᱣᱨᱤᱧ ᱵᱟᱯᱞᱟᱜᱼᱟ᱾ ᱤᱧ ᱫᱚ ᱵᱟᱹᱦᱩ ᱮᱨᱟ ᱢᱟ ᱫᱩᱨᱮᱨ ᱠᱟᱛᱷᱟ, ᱢᱟᱱᱮ ᱱᱤᱛ ᱫᱷᱟᱹᱵᱤᱡ ᱛᱮ ᱚᱠᱚᱭ ᱠᱩᱲᱤ ᱦᱚᱸ ᱵᱟᱯᱞᱟ ᱠᱟᱛᱷᱟ ᱜᱮ ᱟᱹᱣᱨᱤᱧ ᱵᱷᱟᱹᱵᱤᱭᱟ᱾ ᱤᱧ ᱵᱟᱯᱞᱟ ᱠᱚᱲᱟᱢ ᱫᱳᱥᱤᱧᱟ, ᱚᱱᱠᱟ ᱜᱟᱱᱚᱜᱼᱟ? ᱦᱚᱲ ᱫᱚᱠᱚ ᱞᱟᱹᱭ ᱜᱮᱭᱟ᱾ ᱚᱠᱚᱭ ᱢᱟᱥᱮ ᱟᱯᱮ ᱴᱚᱞᱟ ᱨᱤᱱᱤᱡ ᱚᱠᱚᱭ ᱞᱟᱹᱭ ᱠᱮᱜᱼᱟᱭ ᱱᱚᱣᱟ ᱠᱟᱛᱷᱟ? ᱚ, ᱩᱱᱤ ᱵᱟ? ᱩᱱᱤ ᱫᱚᱭ ᱞᱟᱹᱭ ᱜᱮᱭᱟ, ᱩᱱᱤ ᱟᱹᱰᱤ ᱢᱮᱱᱴᱟᱞ ᱦᱚᱲ ᱠᱟᱱᱟᱭ, ᱩᱱᱤ ᱫᱚ ᱟᱹᱰᱤ ᱵᱩᱞ ᱵᱷᱩᱛᱨᱟᱹᱝ ᱦᱚᱲ ᱠᱟᱱᱟᱭ᱾ ᱩᱱᱤᱭᱟᱜ ᱠᱟᱛᱷᱟ ᱟᱞᱚᱢ ᱞᱟᱹᱭᱟ᱾ ᱤᱧ ᱰᱟᱺᱜᱩᱣᱟᱹ ᱠᱚᱲᱟ ᱠᱟᱹᱱᱟᱹᱧ, ᱱᱤᱱᱟᱹᱜ ᱩᱭᱦᱟᱹᱨ ᱠᱟᱜ ᱢᱮ, ᱤᱧ ᱵᱟᱯᱞᱟ ᱠᱚᱲᱟ ᱫᱚ ᱵᱟᱝ ᱠᱟᱹᱱᱟᱹᱧ᱾ ᱟᱨ ᱤᱧ ᱟᱢᱤᱧ ᱟᱹᱜᱩ ᱢᱮᱭᱟ, ᱠᱟᱛᱷᱟᱧ ᱮᱢᱟᱢ ᱠᱟᱱᱟ᱾ ᱟᱢ ᱠᱷᱟᱹᱞᱤ ᱛᱟᱞᱟᱨᱮ ᱛᱟᱞᱟᱨᱮ ᱵᱟᱡᱟᱨ ᱠᱚᱧ ᱦᱚᱦᱚᱣᱟᱢ ᱠᱟᱱᱟ, ᱡᱟᱦᱟᱸ ᱥᱮᱫ ᱧᱮᱯᱮᱞᱚᱜ ᱠᱚᱧ ᱦᱚᱦᱚᱣᱟᱢ ᱠᱟᱱᱟ, ᱟᱢ ᱠᱟᱹᱴᱤᱡ ᱚᱱᱟ ᱠᱚ ᱮᱴᱮᱱᱰ ᱢᱮ ᱨᱮᱜᱩᱞᱟᱨᱞᱤ, ᱤᱱᱟᱹ ᱠᱷᱟᱱ ᱜᱮ ᱡᱟᱹᱥᱛᱤ ᱵᱟᱝ᱾ ᱵᱟᱥ, ᱤᱱᱟᱹ ᱠᱷᱟᱱ ᱜᱮ ᱤᱧ ᱢᱚᱱᱮ ᱠᱷᱩᱥ, ᱤᱱᱟᱹ ᱠᱷᱟᱱ ᱜᱮ ᱟᱢᱤᱧ ᱟᱹᱜᱩ ᱢᱮᱭᱟ, ᱵᱩᱡᱷᱟᱹᱣ? ᱵᱟᱥ, ᱵᱟᱥ᱾ ᱪᱮᱫ ᱭᱟ, ᱵᱮᱴᱟ, ᱪᱮᱫ ᱭᱟ ᱪᱤᱠᱟᱹᱭᱮᱱᱟ? ᱟᱭᱳᱭ ᱦᱚᱦᱚ ᱠᱟᱜ᱾ ᱳᱦᱳ, ᱟᱫᱚ ᱦᱚᱦᱚᱭ ᱵᱷᱮᱡᱟ ᱠᱟᱜ ᱢᱮᱭᱟ᱾ ᱪᱮᱫ ᱞᱟᱹᱭᱮᱜᱼᱟ? ᱵᱟᱵᱟᱭ ᱚᱠᱟᱭᱮᱱᱟ, ᱧᱮᱞ ᱟᱹᱜᱩᱭ ᱢᱮ ᱵᱟᱝ? ᱳᱦᱳ, ᱟᱨ ᱪᱮᱫ ᱠᱚᱭ ᱞᱟᱹᱭᱮᱜᱼᱟ? ᱤᱱᱟᱹᱜᱮ? ᱟᱢ ᱫᱚ ᱫᱟᱠᱟ ᱠᱚᱫᱚᱢ ᱡᱚᱢ ᱦᱩᱭ ᱠᱮᱜᱼᱟ? ᱵᱟᱝ, ᱡᱚᱢ ᱦᱩᱭ ᱠᱮᱜᱼᱟ᱾ ᱴᱷᱤᱠ ᱜᱮᱭᱟ, ᱥᱮᱱᱚᱜ ᱛᱟᱞᱟᱝ ᱢᱮᱧ ᱥᱮᱱᱚᱜ ᱠᱟᱱᱟ, ᱦᱳᱭ᱾ ᱦᱚᱸ, ᱦᱚᱸ᱾ ᱵᱟᱝᱟ, ᱵᱟᱝᱟ, ᱩᱱᱤ, ᱚᱱᱟ ᱵᱟᱵᱟ ᱚᱠᱚᱭ ᱦᱚᱦᱚᱭᱮᱫ ᱛᱟᱦᱮᱸᱫ? ᱢᱤᱫᱴᱮᱡ ᱜᱤᱫᱽᱨᱟᱹᱭ ᱦᱮᱡ ᱞᱮᱱᱟ, ᱢᱟᱱᱮ ᱩᱱᱤ ᱫᱚ ᱢᱮᱱᱴᱟᱞ ᱧᱚᱜ ᱜᱮᱭᱟ, ᱯᱟᱜᱽᱞᱟ ᱧᱚᱜ ᱜᱮᱭᱟ, ᱵᱩᱡᱷᱟᱹᱣ᱾ ᱩᱱᱤ ᱫᱚ ᱦᱟᱹᱱᱤ ᱱᱟᱹᱭ ᱵᱟᱵᱟ ᱵᱟᱵᱟᱭ ᱦᱚᱦᱚᱣᱟᱫ ᱠᱚᱣᱟ᱾ ᱟᱫᱚ 5 ᱴᱟᱠᱟ ᱯᱩᱭᱥᱟᱹᱧ ᱮᱢᱟᱫ ᱛᱮ ᱫᱟᱹᱲ ᱠᱮᱜᱼᱟᱭ᱾ ᱵᱟᱝᱟ, ᱵᱟᱝᱟ, ᱩᱱᱤ ᱫᱚ ᱤᱧᱤᱡ ᱜᱤᱫᱽᱨᱟᱹ ᱱᱟᱭ ᱛᱷᱟ᱾ ᱩᱱᱤ ᱫᱚ ᱦᱚᱲᱤᱡ ᱜᱤᱫᱽᱨᱟᱹ ᱠᱟᱱᱟᱭ, ᱟᱞᱮ ᱚᱲᱟᱜ ᱥᱩᱨ ᱨᱤᱱᱤᱡ᱾ ᱮ ᱜᱚ, ᱟᱢ ᱫᱚ ᱱᱚᱰᱮ ᱫᱚ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ? ᱦᱳᱭ᱾ ᱟᱢ ᱦᱚᱦᱚᱧ ᱦᱮᱡ ᱟᱠᱟᱱᱟ᱾ ᱤᱧ ᱦᱚᱦᱚ ᱵᱟ? ᱦᱳᱭ᱾ ᱤᱧ ᱪᱟᱞᱟᱜ ᱠᱟᱱᱟ, ᱪᱚᱞᱚ ᱥᱮ, ᱪᱚᱞᱚ, ᱪᱚᱞᱚ, ᱤᱧ ᱪᱟᱞᱟᱜ ᱠᱟᱱᱟ᱾ ᱪᱟᱞᱟᱜ ᱠᱟᱱᱟ᱾ ᱦᱮᱸ, ᱪᱚᱞᱚ ᱜᱚ, ᱪᱚᱞᱚ, ᱪᱚᱞᱚ, ᱤᱧ ᱪᱟᱞᱟᱜ ᱠᱟᱱᱟ᱾ ᱦᱟᱯᱮ, ᱪᱟᱞᱟᱜ ᱫᱚᱧ ᱪᱟᱞᱟᱜᱼᱟ᱾ ᱦᱮᱸ? ᱚᱠᱚᱭ ᱥᱟᱞᱟᱜ ᱮᱢ ᱠᱟᱛᱷᱟᱜ ᱠᱟᱱ ᱛᱟᱦᱮᱸᱫ? ᱠᱟᱛᱷᱟ ᱫᱚ, ᱚᱱᱠᱟ ᱫᱚ ᱠᱟᱛᱷᱟ ᱫᱚ ᱵᱟᱝ, ᱟᱹᱲᱩ ᱵᱮᱯᱟᱨᱤ᱾ ᱟᱹᱲᱩ ᱵᱮᱯᱟᱨᱤ? ᱦᱳᱭ, ᱟᱹᱲᱩ ᱵᱮᱯᱟᱨᱤ᱾ ᱮ ᱜᱚ, ᱟᱵᱚ ᱫᱚ ᱟᱹᱲᱩ ᱵᱮᱯᱟᱨ ᱦᱚᱸᱵᱚᱱ ᱤᱫᱤ ᱜᱮᱛᱮ? ᱵᱟᱵᱚᱱ ᱤᱫᱤᱭᱮᱫᱼᱟ ᱡᱮ, ᱟᱹᱲᱩᱧ ᱟᱹᱜᱩ ᱞᱮᱜᱼᱟ ᱩᱫᱷᱟᱹᱨ ᱛᱮ, ᱵᱩᱡᱷᱟᱹᱣ ᱥᱮ? ᱚ ᱦᱚᱸ᱾ ᱩᱱᱤ ᱥᱟᱞᱟᱜ ᱜᱤᱧ ᱠᱟᱛᱷᱟᱜ ᱠᱟᱱᱟ, ᱯᱩᱭᱥᱟᱹ ᱵᱟᱹᱧ ᱮᱢ ᱪᱟᱵᱟ ᱠᱟᱜᱼᱟ, ᱚᱱᱟ ᱠᱟᱛᱷᱟ᱾ ᱟᱹᱲᱩ ᱵᱮᱯᱟᱨᱤ ᱥᱟᱞᱟᱜ ᱨᱚᱯᱚᱲ ᱠᱟᱱᱟ᱾ ᱦᱳᱭ᱾ ᱡᱮ ᱩᱱᱤ ᱜᱤᱫᱽᱨᱟᱹ ᱫᱚ ᱯᱟᱜᱽᱞᱟ ᱜᱮᱭᱟᱭ, 5 ᱴᱟᱠᱟ ᱮᱢ ᱠᱟᱛᱮᱧ ᱜᱤᱫᱽᱨᱟᱹ ᱠᱮᱫᱮᱭᱟ᱾ ᱛᱤᱨᱤᱧ ᱞᱟᱹᱭ ᱠᱮᱫ? ᱵᱟᱯᱞᱟ ᱠᱚᱲᱟ ᱦᱚᱧ ᱵᱟᱝ ᱠᱟᱱᱟ᱾ ᱛᱤᱨᱤᱧ ᱞᱟᱹᱭ ᱠᱮᱫ ᱛᱮ ᱱᱚᱣᱟ ᱠᱚ ᱠᱟᱛᱷᱟ ᱫᱚ? ᱱᱤᱛ ᱜᱮ ᱵᱟᱨᱟᱢ ᱢᱮᱱ ᱜᱮᱧ ᱟᱸᱡᱚᱢ ᱠᱮᱜᱼᱟ᱾ ᱡᱷᱚᱛᱚᱢ ᱟᱸᱡᱚᱢ ᱠᱟᱜᱼᱟ? ᱡᱷᱚᱛᱚᱧ ᱟᱸᱡᱚᱢ ᱟᱠᱟᱫᱟ᱾ ᱪᱮᱫ ᱠᱚᱧ ᱨᱚᱯᱚᱲ ᱠᱟᱱᱟ ᱡᱷᱚᱛᱚᱢ ᱟᱸᱡᱚᱢ ᱠᱟᱜᱼᱟ? ᱡᱷᱚᱛᱚᱧ ᱟᱸᱡᱚᱢ ᱠᱟᱜᱼᱟ᱾ ᱟᱸᱡᱚᱢ ᱠᱟᱛᱮᱫ ᱜᱮ ᱩᱱᱤ ᱵᱟᱹᱵᱩ ᱫᱚᱢ ᱵᱷᱮᱡᱟ ᱞᱮᱫᱮᱭᱟ? ᱦᱳᱭ᱾ ᱦᱮᱸ? ᱦᱳᱭ᱾ ᱟᱸᱡᱚᱢ ᱠᱟᱛᱮᱫ ᱜᱮ? ᱚᱸᱰᱮ ᱩᱛᱩᱧ ᱪᱚᱸᱫᱟᱭᱮᱫ ᱛᱟᱦᱮᱸᱫ, ᱠᱚᱢᱟ ᱫᱚ ᱢᱚᱱᱛᱮ ᱢᱮᱱᱮ ᱮᱠᱞᱟ ᱨᱮ ᱨᱚᱯᱚᱲ ᱠᱟᱱᱟ ᱵᱟᱝ? ᱦᱳᱭ, ᱡᱟᱦᱟᱸ ᱠᱟᱱ ᱜᱮ, ᱡᱚᱠᱷᱚᱱᱮᱢ ᱵᱟᱲᱟᱭ ᱠᱟᱜᱼᱟ, ᱟᱫᱚ ᱪᱮᱫ ᱤᱧ ᱞᱟᱹᱭᱟ? ᱦᱳᱭ, ᱱᱚᱛᱮ ᱢᱮᱥᱮ ᱚᱱᱟ ᱯᱷᱳᱱ᱾ ᱥᱟᱹᱨᱤ ᱠᱟᱛᱷᱟᱧ ᱞᱟᱹᱭᱟ, ᱢᱟᱱᱮ, ᱵᱮᱯᱟᱨ ᱦᱚᱲ ᱠᱟᱱᱟᱭ, ᱩᱱᱤ ᱫᱚ ᱵᱮᱯᱟᱨᱤ ᱠᱟᱱᱟᱭ᱾ ᱚ, ᱠᱩᱲᱤ ᱥᱮ ᱠᱚᱲᱟ ᱵᱮᱯᱟᱨᱤ ᱠᱟᱱᱟᱭ ᱩᱱᱤ ᱫᱚ? ᱠᱚᱲᱟ ᱠᱚ ᱵᱮᱯᱟᱨ ᱫᱚ ᱠᱚᱲᱟ ᱜᱮᱠᱚ ᱵᱮᱯᱟᱨᱟ ᱥᱮ? ᱩᱱᱤ ᱢᱟ ᱠᱚᱲᱟ ᱵᱮᱯᱟᱨᱤ ᱞᱮᱠᱟ ᱵᱟᱹᱧ ᱵᱩᱡᱷᱟᱹᱣ᱾ ᱟᱫᱚ? ᱠᱩᱲᱤ ᱵᱮᱯᱟᱨᱤ ᱞᱮᱠᱟ ᱜᱤᱧ ᱵᱩᱡᱷᱟᱹᱣ ᱠᱟᱱᱟ᱾ ᱪᱮᱫ ᱦᱚᱸ ᱵᱟᱝ, ᱚᱱᱟ ᱪᱮᱫ ᱦᱚᱸ ᱵᱟᱝ᱾ ᱪᱚ, ᱪᱚ, ᱟᱢ ᱱᱚᱛᱮ ᱢᱮ ᱯᱷᱳᱱ, ᱱᱚᱛᱮ ᱢᱮ᱾ ᱦᱮᱸ? ᱱᱚᱛᱮ ᱢᱮ ᱯᱷᱳᱱ ᱫᱚ᱾ ᱦᱟᱯᱮ ᱥᱮ, ᱦᱟᱯᱮ᱾ ᱱᱚᱛᱮ ᱢᱮ, ᱱᱚᱛᱮ ᱢᱮ᱾ ᱦᱮᱞᱳ, ᱟᱢ ᱰᱟᱹᱝᱨᱤ ᱢᱤᱡᱩ ᱦᱮᱨᱮᱞ ᱢᱟ ᱡᱩᱴᱟᱹᱜ ᱢᱮᱭᱟ, ᱵᱟᱯᱞᱟ ᱠᱚᱲᱟ ᱥᱟᱞᱟᱜ ᱮᱢ ᱨᱚᱯᱚᱲ ᱠᱟᱱᱟ? ᱵᱟᱝ, ᱰᱟᱹᱝᱨᱤ ᱥᱟᱹᱲᱤ ᱫᱚ ᱵᱟᱢ ᱵᱟᱲᱟᱭ ᱠᱟᱜ, ᱢᱮᱫ ᱛᱮᱫ ᱠᱚ ᱰᱷᱩ ᱠᱟᱱ ᱛᱟᱢ ᱛᱟᱦᱮᱸᱫ, ᱵᱟᱯᱞᱟ ᱠᱚᱲᱟ ᱥᱟᱞᱟᱜ ᱮᱢ ᱨᱚᱯᱚᱲ ᱠᱟᱱᱟ᱾ ᱱᱚᱰᱮ ᱵᱚᱞᱚᱱ ᱛᱮ ᱵᱚᱞᱚᱱ ᱢᱮ, ᱡᱚᱱᱚᱜ ᱢᱩᱴᱷᱤ ᱛᱮᱞᱟᱝ ᱫᱟᱞ ᱚᱰᱚᱠ ᱢᱮᱭᱟ ᱞᱟᱹᱭᱟᱢ ᱠᱟᱹᱱᱟᱹᱧ᱾ ᱚᱠᱟ ᱞᱮᱠᱟᱢ ᱵᱩᱡᱷᱟᱹᱣᱤᱧ ᱠᱟᱱᱟ ᱰᱟᱹᱝᱨᱤ ᱢᱤᱡᱩ ᱪᱮᱫ ᱫᱚ? ᱛᱤᱱᱟᱹᱝ ᱦᱮᱨᱮᱞ ᱠᱚ ᱥᱟᱛᱨᱟᱢ ᱨᱚᱯᱚᱲ ᱠᱟᱱᱟ, ᱛᱤᱱᱟᱹᱝ ᱛᱟᱨᱟ ᱚᱲᱟᱜ ᱠᱚᱢ ᱨᱟᱹᱯᱩᱫ ᱟᱠᱟᱫ ᱛᱟᱠᱚᱣᱟ᱾ ᱟᱨ ᱢᱤᱫ ᱫᱤᱱ ᱦᱟᱸᱜ ᱯᱷᱳᱱ ᱢᱮ, ᱧᱮᱞᱤᱧᱟᱢ ᱦᱟᱸᱜ ᱢᱟᱢ ᱢᱟᱹᱡᱩ᱾ ᱚᱲᱟᱜ ᱨᱮ ᱪᱟᱞᱟᱣ ᱠᱟᱛᱮ ᱞᱮᱵᱮᱫ ᱠᱟᱛᱮ ᱞᱟᱝ ᱤᱭᱟᱹ ᱢᱮᱭᱟ᱾ ᱫᱚᱦᱚ ᱢᱮ ᱰᱟᱹᱝᱨᱤ ᱥᱟᱹᱲᱤ ᱫᱚ᱾ ᱟᱨ ᱟᱢ ᱢᱤᱫᱴᱤᱡ ᱵᱟᱹᱵᱩ ᱨᱮ ᱢᱟᱹᱡᱷᱤ ᱛᱟᱦᱮᱱ ᱛᱩᱞᱩᱡ ᱦᱚᱸᱢ ᱞᱟᱹᱭᱚᱜ ᱠᱟᱱᱟ ᱰᱟᱺᱜᱩᱣᱟᱹ ᱠᱚᱲᱟ᱾ ᱵᱟᱝ, ᱵᱟᱯᱞᱟ ᱠᱚᱲᱟ ᱠᱟᱛᱮᱢ ᱞᱟᱹᱭᱚᱜ ᱠᱟᱱᱟ ᱰᱟᱺᱜᱩᱣᱟᱹ ᱠᱚᱲᱟ ᱥᱮ? ᱵᱟᱝᱟ, ᱮᱠᱪᱩᱭᱮᱞᱤ ᱠᱟᱛᱷᱟ ᱦᱩᱭᱩᱜ ᱠᱟᱱᱟ, ᱤᱧ ᱫᱚ ᱵᱟᱹᱧ ᱠᱟᱛᱷᱟ ᱟᱠᱟᱱᱟ, ᱚᱱᱛᱮ ᱠᱷᱚᱡ ᱜᱮ ᱯᱷᱳᱱ ᱦᱮᱡ ᱞᱮᱱᱟ᱾ ᱟᱫᱚ ᱚᱱᱛᱮ ᱠᱷᱚᱱᱟᱜ ᱡᱩᱫᱤ ᱯᱷᱳᱱ ᱦᱮᱡ ᱮᱱᱟ, ᱛᱚᱵᱮ ᱪᱮᱫ ᱮᱢ ᱨᱚᱯᱚᱲᱟ? ᱟᱫᱚ ᱪᱮᱫᱟᱜ ᱮᱢ ᱞᱟᱹᱭᱚᱜ ᱠᱟᱱᱟ ᱤᱧ ᱰᱟᱺᱜᱩᱣᱟᱹ ᱠᱚᱲᱟ ᱠᱟᱱᱟᱢ, ᱵᱟᱯᱞᱟ ᱠᱚᱲᱟ ᱫᱚ ᱵᱟᱝ ᱠᱟᱱᱟ? ᱟᱫᱚ ᱟᱫᱚ ᱠᱩᱞᱤ ᱠᱤᱫᱤᱧᱟᱭ ᱥᱮ ᱴᱟᱴᱠᱟ ᱜᱮ, ᱟᱫᱚ ᱢᱚᱪᱟ ᱠᱷᱚᱡ ᱚᱰᱚᱠ ᱮᱱᱟ᱾ ᱴᱟᱴᱠᱟ ᱜᱮ ᱥᱮ ᱟᱢ ᱛᱤᱥ ᱠᱷᱚᱱᱟᱜ ᱛᱮᱢ ᱨᱚᱯᱚᱲ ᱠᱟᱱᱟ? ᱵᱟᱝᱟ, ᱚᱱᱟ ᱛᱮᱜᱮ ᱯᱷᱳᱱ ᱢᱟ 1 ᱜᱷᱚᱱᱴᱟ ᱠᱷᱚᱱ ᱚᱲᱟᱜ ᱨᱮ ᱵᱟᱢ ᱵᱟᱹᱜᱤᱭᱟ᱾ ᱥᱟᱹᱨᱤᱧ ᱞᱟᱹᱭᱮᱜᱼᱟ, ᱤᱧ ᱫᱚ ᱥᱤᱢ ᱞᱮᱠᱟᱢ ᱟᱹᱛᱠᱤᱨ ᱟᱹᱪᱩᱨ ᱜᱮᱢ ᱫᱚᱦᱚ ᱠᱟᱜᱼᱟ᱾ ᱛᱮᱦᱮᱧ ᱩᱛᱟᱹᱨ ᱜᱤᱧ ᱨᱚᱯᱚᱲ ᱠᱟᱱᱟ᱾ ᱛᱮᱦᱮᱧ ᱩᱛᱟᱹᱨ ᱜᱮᱢ ᱨᱚᱯᱚᱲ ᱠᱟᱱᱟ? ᱦᱳᱭ᱾ ᱥᱟᱹᱨᱤᱢ ᱞᱟᱹᱭᱮᱜᱼᱟ? ᱦᱳᱭ, ᱥᱟᱹᱨᱤ ᱜᱮ᱾ ᱟᱨ ᱢᱤᱫ ᱫᱤᱱ ᱦᱟᱸᱜ ᱨᱚᱯᱚᱲ ᱢᱮ ᱦᱟᱸᱜ, ᱧᱮᱞᱤᱧ ᱟᱢ ᱦᱟᱸᱜ᱾ ᱦᱮᱸ ᱪᱚ, ᱤᱧ ᱫᱚ ᱵᱟᱹᱧ ᱯᱟᱹᱛᱭᱟᱹᱜ ᱠᱟᱱᱟ᱾ ᱤᱧ ᱫᱟᱫᱟ ᱛᱟᱠᱚᱧ ᱯᱷᱳᱱ ᱟᱠᱚ ᱞᱟᱹᱜᱤᱫ᱾ ᱵᱟᱝ, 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 ᱦᱟᱯᱮ, ᱦᱟᱯᱮ, ᱦᱟᱯᱮ᱾ ᱪᱮᱫᱟᱜ? ᱟᱞᱟᱝ ᱵᱷᱤᱛᱤᱨ ᱨᱮᱱᱟᱜ ᱨᱚᱯᱚᱲ ᱠᱟᱱᱟ, ᱟᱞᱟᱝ ᱵᱷᱤᱛᱤᱨ ᱨᱮᱜᱮ ᱞᱟᱝ ᱱᱚᱣᱟ ᱫᱚᱞᱟᱝ ᱛᱚᱯᱟᱜ ᱜᱤᱰᱤ ᱠᱟᱜᱼᱟ᱾ ᱪᱮᱫᱟᱜ ᱟᱫᱚ ᱦᱟᱱᱛᱮ ᱫᱚᱞᱟᱝ ᱵᱷᱮᱡᱟᱭᱟ ᱢᱟᱥᱮ? ᱩᱱᱟᱹᱜ ᱤᱧ ᱫᱚ ᱵᱟᱹᱧ ᱵᱟᱲᱟᱭᱟ, ᱤᱧ ᱫᱚ ᱵᱟᱹᱧ ᱯᱟᱹᱛᱭᱟᱹᱜ ᱠᱟᱱ ᱜᱮᱭᱟ ᱱᱤᱛ ᱫᱷᱟᱹᱵᱤᱡ᱾ ᱡᱩᱨᱤ ᱢᱟᱱᱮ 100 ᱴᱟᱠᱟ ᱮᱢᱟ ᱛᱟᱢᱟ? ᱵᱟᱝᱟ, ᱤᱧ ᱫᱚ 100 ᱴᱟᱠᱟ ᱵᱟᱹᱧ ᱦᱟᱛᱟᱭᱟ᱾ ᱛᱚᱵᱮ ᱪᱮᱫ ᱪᱤᱠᱟᱹ ᱦᱩᱭᱩᱜᱼᱟ? ᱟᱢ ᱫᱚ ᱛᱚᱵᱮ ᱛᱷᱟᱱᱟ ᱨᱮ ᱪᱟᱞᱟᱜ ᱛᱤᱧ ᱠᱮᱥ ᱟᱢᱟ᱾ ᱛᱷᱟᱱᱟ ᱨᱮ? ᱠᱮᱥ ᱟᱢᱟᱹᱧ᱾ ᱡᱮᱞᱤᱧᱟ ᱠᱚ? ᱡᱮᱞ ᱢᱮ ᱢᱟ ᱠᱚ ᱪᱮᱫᱟᱜ? ᱪᱮᱫ ᱮᱢ ᱚᱞᱟ? ᱡᱟᱦᱟᱱᱟᱜ ᱜᱤᱧ ᱚᱞᱟ, ᱚᱱᱟ ᱫᱚ ᱤᱧ ᱵᱟᱲᱟᱭᱟ᱾ ᱵᱟᱝᱟ, ᱛᱷᱟᱱᱟ ᱨᱮ ᱱᱚᱣᱟ ᱛᱤ ᱵᱟᱹᱲᱛᱤ ᱱᱚᱣᱟ ᱡᱳᱲ ᱟᱛᱮᱧ ᱤᱠᱟᱹᱧ ᱠᱷᱚᱡᱚᱜ ᱠᱟᱱᱟ, ᱱᱚᱣᱟ ᱤᱠᱟᱹ ᱠᱟᱹᱧ ᱛᱟᱞᱟᱝ ᱢᱮ, ᱟᱞᱟᱝ ᱢᱟ ᱟᱞᱟᱝ ᱜᱮ᱾ ᱟᱫᱚ ᱱᱤᱭᱟᱹ ᱛᱟᱭᱚᱢ ᱫᱚ ᱟᱫᱚ ᱵᱟᱹᱧ ᱯᱷᱳᱱ ᱟᱠᱚᱣᱟ, ᱥᱟᱹᱨᱤᱧ ᱞᱟᱹᱭᱮᱜᱼᱟ᱾ ᱵᱟᱢ ᱯᱷᱳᱱ ᱟᱠᱚᱣᱟ? ᱵᱟᱝ, ᱵᱟᱹᱧ ᱯᱷᱳᱱ ᱟᱠᱚᱣᱟ ᱟᱫᱚ᱾ ᱵᱟᱝᱟ, ᱚᱱᱟ ᱯᱷᱳᱱ ᱫᱚ ᱤᱧ ᱴᱷᱮᱱ ᱜᱮ ᱛᱟᱦᱮᱱᱟ᱾ ᱤᱧ ᱜᱤᱧ ᱥᱟᱵᱟ᱾ ᱟᱢ ᱴᱷᱮᱱ ᱜᱮ ᱛᱟᱦᱮᱱᱟ? ᱦᱚᱸ, ᱤᱧ ᱴᱷᱮᱱ ᱜᱮ ᱛᱟᱦᱮᱱᱟ᱾ ᱦᱮᱸ, ᱥᱟᱹᱨᱤᱧ ᱞᱟᱹᱭᱮᱜᱼᱟ, ᱵᱟᱹᱧ ᱯᱷᱳᱱ ᱟᱠᱚᱣᱟ᱾ ᱵᱟᱢ ᱯᱷᱳᱱ ᱟᱠᱚᱣᱟ ᱥᱮᱢ ᱯᱷᱳᱱ ᱟᱠᱚᱣᱟ, ᱚᱱᱟ ᱫᱚ ᱤᱧ ᱫᱚ ᱵᱟᱹᱧ ᱵᱟᱲᱟᱭᱟ᱾ ᱤᱧ ᱫᱚ ᱱᱚᱣᱟ ᱯᱷᱳᱱ ᱫᱚ ᱵᱟᱹᱧ ᱮᱢᱟᱢᱟ, ᱟᱫᱚ ᱤᱧ ᱴᱷᱮᱱ ᱜᱮ ᱛᱟᱦᱮᱱᱟ ᱱᱚᱣᱟ ᱯᱷᱳᱱ ᱫᱚ᱾ ᱛᱮᱦᱮᱧ ᱛᱮ? ᱛᱮᱦᱮᱧ ᱛᱮᱫᱚ ᱵᱟᱝ, ᱥᱚᱵ ᱫᱤᱱ ᱞᱟᱹᱜᱤᱫ᱾ ᱡᱟᱦᱟᱸᱭ ᱠᱚᱠᱚ ᱯᱷᱳᱱᱟ, ᱤᱧᱤᱧ ᱨᱤᱥᱤᱵᱷ ᱛᱮ ᱤᱧᱤᱧ ᱠᱟᱛᱷᱟᱜᱼᱟ᱾ ᱡᱤᱵᱚᱱ ᱥᱟᱞᱟᱜ ᱫᱚ ᱵᱟᱢ ᱮᱢᱟᱹᱧᱟ? ᱚᱱᱟ ᱫᱚ ᱫᱮᱠᱷᱟ ᱡᱟᱠ, ᱤᱧ ᱯᱷᱳᱱᱮᱢ ᱥᱟᱵ ᱠᱷᱟᱱ ᱫᱚ ᱤᱧ ᱴᱷᱮᱱᱮᱢ ᱫᱩᱲᱩᱵᱼᱟ, ᱤᱧ ᱥᱟᱢᱟᱝ ᱨᱮ ᱡᱟᱦᱟᱸ ᱟᱢ ᱢᱟᱲᱟᱝ ᱨᱮ ᱫᱩᱲᱩᱵ ᱠᱟᱛᱮ ᱨᱚᱯᱚᱲ ᱦᱩᱭᱩᱜᱼᱟ᱾ ᱦᱳᱭ, ᱨᱚᱯᱚᱲᱟ᱾ ᱟᱨ ᱵᱟᱝᱠᱷᱟᱱ ᱫᱚ? ᱟᱨ ᱵᱟᱝᱠᱷᱟᱱ ᱫᱚ ᱤᱧ ᱛᱷᱟᱱᱟᱧ ᱪᱟᱞᱟᱜ ᱛᱤᱧ ᱠᱮᱥ ᱟᱢᱟ᱾ ᱯᱩᱨᱟᱹ ᱛᱷᱟᱱᱟ? ᱛᱷᱟᱱᱟ ᱩᱛᱟᱹᱨᱤᱧ ᱪᱟᱞᱟᱜᱼᱟ᱾ ᱮᱠᱫᱚᱢ ᱯᱩᱨᱟᱹ ᱠᱚ ᱡᱤᱦᱟᱹᱞᱤᱧᱟ᱾ ᱦᱚᱸ᱾ ᱴᱷᱤᱠ ᱜᱮᱭᱟ, ᱡᱚᱠᱷᱚᱱᱮᱢ ᱞᱟᱹᱭᱮᱜᱼᱟ, ᱟᱫᱚ ᱪᱮᱫ ᱦᱚᱸ ᱞᱟᱹᱭ ᱨᱮᱱᱟᱜ ᱫᱚ ᱵᱟᱹᱱᱩᱜᱼᱟ᱾ ᱟᱫᱚ ᱚᱱᱠᱟ ᱢᱟᱧ ᱠᱟᱛᱷᱟ ᱦᱩᱭ ᱟᱠᱟᱱᱟ, ᱟᱫᱚ ᱱᱟᱥᱮᱱᱟᱜ ᱢᱟᱧ ᱨᱚᱯᱚᱲ ᱦᱩᱭ ᱟᱠᱟᱱᱟ, ᱵᱷᱩᱞ ᱦᱚᱧ ᱵᱷᱩᱞ ᱦᱩᱭ ᱠᱟᱜᱼᱟ, ᱤᱠᱟᱹ ᱦᱚᱧ ᱠᱷᱚᱡᱚᱜ ᱠᱟᱱᱟ᱾ ᱟᱫᱚ ᱡᱚᱠᱷᱚᱱᱮᱢ ᱞᱟᱹᱭᱮᱜᱼᱟ ᱯᱷᱳᱱᱮᱢ ᱫᱚᱦᱚᱭᱟ, ᱫᱚᱦᱚᱭ ᱢᱮ᱾ ᱟᱫᱚ ᱡᱟᱦᱟᱸ ᱠᱷᱚᱱ ᱜᱮᱠᱚ ᱯᱷᱳᱱᱟ, ᱟᱫᱚ ᱡᱚᱛᱚ ᱟᱢᱜᱮ ᱨᱚᱯᱚᱲ ᱢᱮ᱾ ᱪᱟᱞᱟᱜ ᱠᱚᱠᱚ ᱞᱟᱹᱭ ᱠᱷᱟᱱ ᱫᱚ ᱚᱱᱟ ᱤᱴᱟᱹ ᱟᱹᱜᱩ ᱨᱮᱱᱟᱜ ᱛᱟᱦᱮᱸ ᱠᱟᱱᱟ, ᱟᱵᱚ ᱤᱱᱫᱤᱨᱟ ᱟᱵᱟᱥ ᱢᱤᱫᱴᱟᱝ ᱦᱮᱡ ᱞᱮᱱᱟ, ᱯᱨᱚᱫᱷᱟᱱ ᱢᱚᱱᱛᱨᱤ ᱚᱲᱟᱜ ᱡᱳᱡᱚᱱᱟ᱾ ᱟᱫᱚ ᱚᱱᱟ ᱤᱴᱟᱹ ᱟᱹᱜᱩ ᱦᱚᱸ ᱟᱢ ᱜᱮ ᱦᱟᱸᱜ ᱮᱢ ᱥᱮᱱᱚᱜᱼᱟ᱾ ᱪᱮᱫᱟᱜ ᱤᱧᱤᱧ ᱥᱮᱱᱚᱜᱼᱟ? ᱟᱫᱚ ᱯᱷᱳᱱ ᱢᱟ ᱟᱢᱮᱢ ᱥᱟᱵ ᱫᱚ᱾ ᱯᱷᱳᱱ ᱫᱚ ᱤᱧᱤᱧ ᱨᱤᱥᱤᱵᱷᱟ, ᱟᱢᱤᱧ ᱞᱟᱹᱭᱟᱢᱟ᱾ ᱦᱳᱭ, ᱤᱧᱮᱢ ᱠᱷᱚᱵᱚᱨᱤᱧᱟ ᱵᱟᱝ? ᱦᱳᱭ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱫᱚ ᱪᱮᱫ? ᱟᱫᱚ ᱪᱮᱫᱟᱜ ᱮᱢ ᱯᱟᱱᱛᱮᱧ ᱠᱟᱱ ᱛᱟᱦᱮᱸᱫ? ᱟᱫᱚ ᱵᱟᱹᱧ ᱯᱟᱱᱛᱮ ᱢᱮᱭᱟ ᱥᱮ? ᱦᱳᱭ᱾ ᱦᱟᱴᱮᱢ ᱪᱟᱞᱟᱜ ᱞᱟᱹᱜᱤᱫ ᱫᱚ? ᱦᱳᱭ, ᱦᱟᱴᱤᱧ ᱪᱟᱞᱟᱣ ᱠᱚᱜᱼᱟ, ᱟᱫᱚ ᱮᱲᱮᱧ, ᱱᱚᱜᱼᱚᱭ ᱪᱟᱞᱟᱜ ᱵᱮᱲᱟ ᱨᱮᱜᱮ ᱱᱚᱜᱼᱚ ᱱᱚᱝᱠᱟᱢ ᱮᱜᱮᱨᱤᱧ ᱠᱟᱱᱟ, ᱟᱫᱚ ᱮᱜᱮᱨ ᱢᱮ ᱵᱟᱝ ᱪᱮᱫᱟᱜ, ᱚᱱᱠᱟᱱᱟᱜ ᱮᱢ ᱠᱟᱹᱢᱤ ᱫᱚ ᱵᱟᱹᱧ ᱮᱜᱮᱨ ᱢᱮᱭᱟ᱾ ᱚᱱᱟ ᱠᱷᱟᱹᱛᱤᱨ ᱜᱮ ᱢᱚᱱᱮ ᱠᱚ ᱟᱹᱲᱤᱥ ᱛᱮ ᱵᱟᱝ ᱪᱟᱞᱟᱜ ᱥᱟᱱᱟᱧ ᱠᱟᱱᱟ᱾ ᱵᱟᱢ ᱪᱟᱞᱟᱜᱼᱟ? ᱦᱮᱸ? ᱦᱟᱴᱮᱢ ᱪᱟᱞᱟᱣ ᱞᱮᱱᱟ ᱡᱮ ᱠᱤ ᱡᱚᱢᱟᱜ ᱮᱢ ᱟᱹᱜᱩ ᱞᱮᱱᱟ ᱵᱚᱱ ᱡᱚᱢᱟ? ᱫᱤᱱᱟᱹᱢ ᱡᱚᱢ ᱦᱚᱸ ᱵᱟᱹᱱᱩᱜᱼᱟ᱾ ᱵᱟᱹᱱᱩᱜ ᱟᱹᱱᱤᱡ, ᱵᱟᱝᱠᱷᱟᱱ ᱨᱮᱸᱜᱮᱡ ᱛᱮᱜᱮᱢ ᱛᱟᱦᱮᱱᱟ᱾ ᱤᱧ ᱫᱚ ᱪᱮᱫ? ᱦᱳᱭ, ᱛᱚᱵᱮ ᱩᱱᱤ ᱤᱭᱟᱹ ᱵᱟᱞᱟᱧ ᱯᱷᱳᱱᱟᱭ ᱜᱮ, ᱯᱮᱸᱭᱟᱡᱽ ᱵᱟᱞᱟ ᱫᱚ᱾ ᱵᱟᱝ, ᱵᱟᱝ, ᱯᱷᱳᱱ ᱠᱚᱫᱚ ᱟᱞᱚᱢ ᱯᱷᱳᱱᱟ᱾ ᱟᱢ ᱪᱟᱞᱟᱜ ᱢᱮ ᱤᱱᱠᱟᱹ ᱛᱮᱜᱮ᱾ ᱥᱟᱭᱠᱮᱞ ᱛᱮ ᱪᱟᱞᱟᱜ ᱢᱮ᱾ ᱪᱟᱞᱟᱣ ᱩᱛᱟᱹᱨ᱾ ᱪᱟᱞᱟᱜ ᱢᱮ ᱞᱚᱜᱚᱱ᱾